ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱛᱮᱦᱮᱧ ᱚᱠᱛᱚ ᱥᱮᱴᱮᱨ ᱟᱠᱟᱱᱟ ᱥᱚᱸᱰᱮ ᱛᱮᱞᱟ ᱵᱟᱠᱷᱨᱟ᱾ ᱦᱳᱭ᱾ ᱛᱚ ᱥᱚᱸᱰᱮ ᱛᱮᱞᱟ ᱵᱚᱱ ᱮᱢᱟ᱾ ᱫᱮᱞᱟ ᱛᱚᱵᱮ ᱪᱮᱫ ᱠᱚ ᱠᱚᱢᱮᱱᱴ ᱥᱮᱴᱮᱨ ᱵᱟᱲᱟ ᱟᱠᱟᱱᱟ, ᱚᱸᱰᱮ ᱠᱷᱚᱡ ᱠᱤᱪᱷᱤ ᱜᱟᱱ ᱵᱚᱱ ᱧᱮᱞ ᱧᱚᱜᱟ᱾ ᱦᱳᱭ᱾ ᱛᱤᱱ ᱵᱷᱟᱹᱜᱤ ᱵᱷᱟᱹᱜᱤ ᱠᱚᱢᱮᱱᱴ ᱥᱮᱴᱮᱨ ᱟᱠᱟᱱᱟ᱾ ᱛᱚ ᱯᱨᱮᱢ ᱨᱚᱛᱚᱱ ᱥᱚᱨᱮᱱ, ᱱᱚᱰᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱵᱮᱥ ᱫᱟᱫᱟ, ᱡᱚᱦᱟᱨ ᱜᱮ᱾ ᱦᱩᱲᱩ ᱤᱨᱚᱜ ᱤᱫᱤ ᱠᱟᱛᱮ ᱢᱤᱫ ᱠᱚᱢᱮᱰᱤ ᱵᱮᱱᱟᱣ ᱵᱤᱱ ᱥᱮ, ᱠᱚᱢᱮᱰᱤ ᱨᱮ ᱟᱨᱴᱤᱥᱴ ᱨᱮᱭᱟᱜ ᱧᱩᱛᱩᱢ ᱯᱚᱪᱚ ᱟᱨ ᱨᱮᱵᱚᱛᱤ ᱫᱚᱦᱚᱭ ᱵᱤᱱ᱾ ᱟᱹᱞᱤᱧ ᱛᱤᱨᱤ ᱯᱩᱨᱩᱥ᱾ ᱟᱪᱪᱷᱟ, ᱟᱪᱪᱷᱟ᱾ ᱠᱟᱱᱟᱞᱤᱧ᱾ ᱟᱹᱛᱩ ᱫᱚ ᱠᱤᱛᱟᱹᱡᱩᱨ, ᱯᱳᱥᱴ ᱠᱷᱳᱣᱟᱲ, ᱰᱤᱥᱴ ᱵᱟᱞᱮᱥᱚᱨ᱾ ᱟᱹᱰᱤ ᱟᱹᱰᱤ ᱥᱟᱨᱦᱟᱣ᱾ ᱦᱩᱲᱩ ᱤᱨᱚᱜ ᱤᱫᱤ ᱠᱟᱛᱮᱫ ᱦᱟᱸᱜ, ᱦᱩᱲᱩ ᱤᱨ ᱤᱫᱤ ᱠᱟᱛᱮᱫ ᱢᱟ ᱢᱤᱫ ᱦᱟᱸᱜ ᱛᱮᱦᱮᱧ ᱥᱮᱛᱟᱜ ᱢᱤᱫ ᱠᱚᱢᱮᱰᱤ ᱟᱲᱟᱜ ᱦᱩᱭᱱᱟ, ᱟᱹᱛᱩ ᱵᱟᱹᱦᱩ ᱠᱩᱲᱤ᱾ ᱛᱚ ᱧᱮᱞ ᱦᱩᱭᱩᱜᱼᱟ, ᱟᱨᱦᱚᱸ ᱵᱮᱱᱟᱣ ᱦᱩᱭᱩᱜ ᱜᱮᱭᱟ, ᱦᱩᱲᱩ ᱤᱨᱚᱜ ᱥᱤᱡᱤᱱ ᱢᱟ ᱦᱟᱸᱜ ᱪᱟᱹᱞᱩ ᱟᱠᱟᱱ ᱜᱮᱭᱟ᱾ ᱦᱳᱭ᱾ ᱛᱚ ᱟᱨᱦᱚᱸ ᱵᱮᱱᱟᱣ ᱦᱩᱭᱩᱜ ᱜᱮᱭᱟ᱾ ᱛᱚ ᱱᱚᱰᱮ ᱦᱟᱸᱜ ᱟᱹᱠᱤᱱᱟᱜ ᱛᱤᱨᱤ ᱯᱩᱨᱩᱥ ᱧᱩᱛᱩᱢ ᱠᱤᱱ ᱮᱢ ᱠᱟᱜᱼᱟ ᱯᱚᱪᱚ ᱟᱨ ᱨᱮᱵᱚᱛᱤ᱾ ᱟᱹᱰᱤ ᱵᱮᱥ ᱧᱩᱛᱩᱢ, ᱴᱷᱤᱠ ᱜᱮᱭᱟ᱾ ᱠᱚᱢᱮᱰᱤ ᱧᱩᱛᱩᱢ᱾ ᱠᱚᱢᱮᱰᱤ ᱧᱩᱛᱩᱢ ᱜᱮ ᱦᱟᱸᱜ᱾ ᱟᱨ ᱱᱮᱠᱥᱴ ᱠᱚᱢᱮᱱᱴ ᱱᱚᱰᱮ ᱠᱤᱱ ᱞᱟᱹᱭ ᱥᱚᱫᱚᱨ ᱠᱟᱜᱼᱟ ᱨᱚᱵᱤᱱ ᱢᱟᱨᱰᱤ ᱜᱚᱢᱠᱮ ᱛᱟᱹᱠᱤᱱ, ᱡᱚᱦᱟᱨ ᱫᱟᱫᱟ ᱟᱨ ᱦᱤᱞᱤ ᱟᱨ ᱢᱤᱛᱟ ᱫᱟᱹᱭ᱾ ᱵᱟᱦᱟᱫᱩᱨ ᱫᱟ ᱱᱤᱭᱩ ᱡᱟᱨᱯᱟ ᱚᱯᱮᱨᱟ ᱚᱠᱟ ᱦᱤᱞᱳᱜ ᱚᱠᱟ ᱴᱷᱟᱶ ᱨᱮ ᱩᱫᱩᱜ ᱮᱫᱟᱭ, ᱱᱚᱣᱟ ᱵᱷᱤᱰᱤᱭᱳ ᱟᱹᱜᱩᱭ ᱵᱤᱱ᱾ ᱟᱨ ᱢᱤᱛᱟ ᱫᱤᱫᱤ 18/22/2022 ᱱᱟᱜᱽᱰᱤ ᱨᱮ ᱟᱹᱫᱤᱢ ᱠᱷᱣᱟᱡᱟ ᱥᱟᱨᱟ ᱨᱮ ᱮᱝᱠᱚᱨᱤᱝ ᱵᱟᱠᱷᱨᱟ ᱥᱮᱴᱮᱨ ᱟᱠᱟᱱᱟ ᱠᱤᱱ ᱥᱮ ᱵᱟᱝ? ᱨᱚᱵᱤᱱ ᱢᱟᱨᱰᱤ, ᱞᱟᱞᱜᱚᱲ, ᱡᱷᱟᱲᱜᱨᱟᱢ, ᱳᱭᱮᱥᱴ ᱵᱮᱝᱜᱚᱞ᱾ ᱟᱪᱪᱷᱟ, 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 ᱟᱪᱪᱷᱟ᱾ ᱱᱩᱠᱤᱱ ᱠᱤᱱ ᱞᱟᱹᱭᱮᱜᱼᱟ ᱡᱮ ᱱᱤᱭᱩ ᱡᱟᱨᱯᱟ ᱚᱯᱮᱨᱟ ᱚᱠᱟ ᱨᱮᱠᱚ ᱩᱫᱩᱜ ᱥᱚᱫᱚᱨᱟ ᱥᱮ, ᱚᱱᱟ ᱟᱯᱰᱮᱴ ᱢᱟ ᱦᱟᱸᱜ ᱵᱟᱞᱮ ᱫᱚᱦᱚ ᱠᱟᱜᱼᱟ᱾ ᱦᱳᱭ᱾ ᱚᱠᱟ ᱠᱚᱨᱮ ᱦᱟᱸᱜ ᱛᱤᱥᱚᱜ ᱠᱚ ᱡᱟᱛᱨᱟᱭᱮᱜᱼᱟ, ᱚᱱᱟ ᱫᱚ ᱡᱟᱛᱨᱟ ᱯᱟᱨᱴᱤ ᱢᱮᱱᱮᱡᱟᱨ ᱠᱚ ᱥᱟᱞᱟᱜ ᱜᱮ ᱨᱚᱯᱚᱲ ᱞᱮᱠᱷᱟᱱ ᱵᱟᱲᱟᱭ ᱠᱚᱜᱼᱟ᱾ ᱦᱳᱭ᱾ ᱥᱮ ᱵᱟᱝᱟ? ᱦᱳᱭ᱾ ᱟᱨ ᱢᱤᱛᱟ ᱫᱤ ᱠᱚ ᱦᱚᱦᱚᱣᱟᱭ ᱠᱟᱱᱟ ᱥᱮ ᱵᱟᱝᱟ? ᱥᱮ ᱵᱟᱝᱟ, ᱚᱱᱟ ᱦᱚᱸ, ᱚᱱᱟ ᱢᱟ ᱟᱹᱞᱤᱧ ᱚᱱᱟ ᱠᱚ ᱤᱫᱤ ᱠᱟᱛᱮ ᱢᱟ ᱵᱟᱞᱮ ᱨᱚᱯᱚᱲ ᱠᱟᱱᱟ᱾ ᱛᱚ ᱚᱠᱟ ᱨᱮᱠᱤᱱ ᱪᱟᱞᱟᱜ ᱠᱟᱱᱟ ᱥᱮ ᱵᱟᱝᱟ, ᱚᱱᱟ ᱠᱚ ᱤᱫᱤ ᱠᱟᱛᱮ ᱩᱱᱟᱹᱜ ᱵᱟᱞᱮ ᱰᱤᱥᱠᱟᱥ ᱠᱟᱜᱼᱟ, ᱚᱱᱟ ᱠᱷᱟᱹᱛᱤᱨ ᱱᱚᱣᱟ ᱨᱮᱱᱟᱜ ᱛᱮᱞᱟ ᱦᱟᱸᱜ ᱵᱟᱹᱲᱛᱤ ᱵᱟᱹᱞᱤᱧ ᱮᱢ ᱫᱟᱲᱮᱭᱟᱜ ᱠᱟᱱᱟ᱾ ᱥᱩᱨᱭᱚᱢᱚᱬᱤ ᱢᱟᱨᱰᱤ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱵᱟᱹᱵᱩ, ᱟᱹᱞᱤᱧ ᱫᱚ ᱢᱤᱥᱴᱚᱨ ᱟᱡ ᱟᱭᱳ ᱠᱟᱱᱟᱞᱤᱧ᱾ ᱟᱹᱞᱤᱧ ᱞᱤᱧ ᱨᱩᱣᱟᱹᱜ ᱠᱟᱱ ᱠᱷᱟᱹᱛᱤᱨ ᱢᱤᱥᱴᱚᱨ ᱵᱟᱭ ᱪᱟᱞᱟᱣ ᱫᱟᱲᱮ ᱟᱠᱟᱫᱼᱟ᱾ ᱟᱫᱚ ᱟᱨ ᱪᱟᱞᱟᱜ ᱟᱭ ᱦᱟᱸᱜ ᱱᱟᱦᱟᱜ᱾ ᱟᱹᱰᱤ ᱱᱟᱯᱟᱭ ᱠᱚᱢᱮᱰᱤ ᱵᱩᱡᱷᱟᱹᱜ ᱠᱟᱱᱟ᱾ ᱟᱹᱞᱤᱧᱟᱜ ᱢᱤᱫ ᱵᱷᱤᱰᱤᱭᱳ ᱵᱮᱱᱟᱣ ᱵᱤᱱ, ᱟᱭᱳ ᱫᱩᱞᱟᱹᱲ ᱟᱹᱰᱤ ᱥᱩᱠ ᱟᱹᱞᱤᱧ ᱜᱮ, ᱟᱹᱞᱤᱧᱟᱜ ᱜᱷᱟᱨᱚᱸᱡᱽ ᱰᱮᱦᱤ, ᱠᱷᱩᱱᱴᱟᱹ ᱵᱞᱚᱠ ᱠᱷᱚᱱ᱾ ᱛᱚ ᱟᱹᱰᱤ ᱟᱹᱰᱤ ᱥᱟᱨᱦᱟᱣ, ᱟᱭᱳ ᱛᱤᱠᱤᱱ ᱥᱩᱨᱭᱚᱢᱚᱬᱤ ᱢᱟᱨᱰᱤ᱾ ᱛᱚ ᱱᱩᱠᱤᱱ ᱫᱚ ᱦᱟᱸᱜ ᱡᱟᱦᱟᱸ ᱠᱤᱱ ᱚᱞ ᱥᱚᱫᱚᱨ ᱠᱟᱜᱼᱟ, ᱱᱚᱰᱮ ᱦᱟᱸᱜ ᱠᱤᱱ ᱞᱟᱹᱭ ᱠᱟᱜᱼᱟ ᱢᱤᱥᱴᱚᱨ ᱛᱤᱠᱤᱱᱤᱡ ᱟᱭᱳ ᱠᱟᱱᱟᱭ᱾ ᱢᱮᱱᱫᱚ ᱡᱟᱦᱟᱸᱭ ᱦᱟᱸᱜ ᱟᱵᱚ ᱥᱟᱞᱟᱜ ᱠᱚᱢᱮᱰᱤ ᱠᱚᱨᱟᱣ ᱵᱟᱲᱟᱭ ᱛᱟᱦᱮᱸᱜ ᱟᱭ ᱱᱤᱭᱟᱹ ᱢᱟᱲᱟᱝ ᱨᱮ, ᱱᱚᱜᱼᱚᱭ ᱠᱤᱪᱷᱩ ᱫᱤᱱ ᱞᱟᱦᱟ ᱨᱮ, ᱡᱟᱹᱦᱩ ᱠᱚᱨᱟᱣ ᱵᱟᱲᱟᱭᱮᱫ ᱛᱟᱦᱮᱸᱜ ᱟᱭ, ᱦᱟᱲᱟᱢ ᱠᱚᱭ ᱨᱳᱞ ᱛᱟᱦᱮᱸᱜ ᱟᱭ, ᱠᱚᱲᱟ ᱠᱚᱦᱚᱸᱭ ᱨᱳᱞ ᱛᱟᱦᱮᱸᱜ ᱟᱭ᱾ ᱛᱚ ᱩᱱᱠᱤᱱᱤᱡ ᱟᱭᱳ ᱠᱟᱱᱟᱭ ᱦᱟᱸᱜ ᱱᱩᱠᱤᱱ ᱫᱚ᱾ ᱟᱹᱠᱤᱱ ᱠᱤᱱ ᱚᱞ ᱥᱚᱫᱚᱨ ᱠᱟᱜᱼᱟ᱾ ᱛᱚ ᱟᱹᱠᱤᱱ ᱠᱤᱱ ᱨᱩᱣᱟᱹᱜ ᱠᱟᱱ ᱠᱷᱟᱹᱛᱤᱨ, ᱢᱮᱱᱫᱚ ᱟᱭᱳ ᱛᱟᱹᱠᱤᱱ ᱠᱤᱱ ᱨᱩᱣᱟᱹᱜ ᱠᱟᱱ ᱠᱷᱟᱹᱛᱤᱨ ᱢᱤᱥᱴᱟᱨ ᱛᱟᱹᱠᱤᱱ ᱦᱟᱸᱜ ᱱᱚᱰᱮ ᱵᱟᱹᱠᱤᱱ ᱥᱮᱞᱮᱫ ᱫᱟᱲᱮ ᱠᱟᱣᱫᱟ᱾ ᱦᱳᱭ᱾ ᱛᱚ ᱱᱤᱛ ᱡᱟᱦᱟᱸ ᱜᱮ ᱢᱤᱫ ᱵᱟᱨ ᱵᱷᱤᱰᱤᱭᱳ ᱦᱤᱡᱩᱜ ᱠᱟᱱᱟ, ᱢᱤᱥᱴᱟᱨ ᱛᱟᱹᱠᱤᱱ ᱦᱟᱸᱜ ᱵᱟᱹᱱᱩᱜ ᱠᱟᱜ ᱠᱤᱱᱟ᱾ ᱦᱳᱭ᱾ ᱢᱮᱱᱫᱚ ᱩᱱᱠᱤᱱ ᱫᱚ ᱚᱲᱟᱜ ᱠᱤᱱ ᱪᱟᱞᱟᱣ ᱟᱠᱟᱱᱟ, ᱵᱟᱹᱠᱤᱱ ᱨᱩᱣᱟᱹᱲ ᱦᱮᱡ ᱟᱠᱟᱱᱟ᱾ ᱛᱚ ᱱᱚᱜᱼᱚᱭ ᱱᱚᱣᱟ ᱮᱴᱠᱮᱴᱚᱬᱮ ᱠᱷᱟᱹᱛᱤᱨ ᱵᱟᱹᱠᱤᱱ ᱦᱮᱡ ᱟᱠᱟᱱᱟ᱾ ᱛᱚ ᱴᱷᱤᱠ ᱜᱮᱭᱟ, ᱚᱱᱟ ᱢᱟ ᱦᱟᱸᱜ ᱞᱤᱧ ᱵᱩᱡᱷᱟᱹᱣ ᱠᱮᱜᱼᱟ᱾ ᱦᱳᱭ᱾ ᱟᱨ ᱟᱹᱞᱤᱧ ᱦᱚᱸ ᱪᱚᱴ ᱪᱟᱸᱫᱚ ᱴᱷᱮᱱ ᱞᱤᱧ ᱱᱮᱦᱚᱨᱚᱜᱼᱟ ᱠᱟᱹᱴᱤᱡ ᱞᱚᱜᱚᱱ ᱫᱷᱟᱨᱟ ᱵᱮᱥᱚᱜ ᱵᱤᱱ᱾ ᱵᱮᱥᱚᱜ ᱵᱤᱱ ᱟᱹᱵᱤᱱ ᱦᱚᱸ᱾ ᱟᱨ ᱪᱮᱫ ᱞᱮᱠᱟ ᱨᱩᱣᱟᱹ ᱠᱚ, ᱚᱱᱟ ᱠᱚ ᱢᱮᱰᱤᱠᱮᱞ ᱠᱚᱨᱮ ᱪᱮᱠᱟᱯ ᱧᱚᱜ ᱠᱟᱛᱮ, ᱦᱳᱭ, ᱨᱟᱱ ᱠᱚ ᱡᱚᱢ ᱞᱮᱠᱷᱟᱱ ᱫᱚ ᱱᱟᱯᱟᱭ ᱠᱚᱜᱼᱟ᱾ ᱟᱪᱪᱷᱟ, ᱵᱟᱹᱲ ᱡᱷᱟᱹᱞ ᱡᱚᱱᱮᱨ, ᱡᱚᱦᱟᱨ ᱜᱮ ᱫᱟᱫᱟ, ᱡᱚᱦᱟᱨ ᱜᱮ᱾ ᱴᱷᱟᱹᱠᱩᱨ ᱢᱟᱨᱰᱤ ᱵᱞᱚᱜᱥ, ᱡᱚᱦᱟᱨ ᱜᱮ ᱥᱟᱱᱟᱢ ᱜᱟᱛᱮ ᱠᱚ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱞᱟᱢᱨᱟᱭ ᱢᱩᱨᱢᱩ, ᱵᱟᱦᱟᱫᱩᱨ ᱫᱟ, ᱥᱩᱠᱞᱟᱞ ᱡᱚᱱ ᱫᱚ ᱚᱠᱟ ᱠᱮᱱ ᱛᱤᱠᱤᱱ ᱥᱮ ᱟᱯᱮ ᱵᱷᱤᱛᱤᱨ ᱨᱮ ᱪᱮᱫ ᱮᱴᱠᱮᱴᱚᱬᱮ ᱠᱚ ᱢᱮᱱᱟᱜᱼᱟ ᱯᱟᱞᱮ? ᱤᱧ ᱞᱟᱢᱨᱟᱭ ᱢᱩᱨᱢᱩ ᱞᱟᱹᱭ, ᱵᱮᱛᱱᱚᱴᱤ ᱢᱚᱭᱩᱨᱵᱷᱚᱸᱡᱽ ᱠᱷᱚᱱ᱾ ᱟᱪᱪᱷᱟ, ᱵᱮᱛᱱᱚᱴᱤ ᱢᱚᱭᱩᱨᱵᱷᱚᱸᱡᱽ᱾ ᱛᱚ ᱠᱟᱛᱷᱟ ᱫᱚ ᱦᱩᱭᱩᱜ ᱠᱟᱱᱟ, ᱱᱮᱛᱟᱨ ᱫᱚ ᱡᱷᱚᱛᱚ ᱦᱚᱲ ᱜᱮᱵᱚᱱ ᱵᱤᱡᱤᱜ ᱠᱟᱱᱟ᱾ ᱦᱳᱭ᱾ ᱥᱟᱹᱨᱤ ᱪᱮ ᱵᱟᱝᱟ? ᱮᱴᱠᱮᱴᱚᱬᱮ ᱢᱟ ᱢᱤᱫᱴᱟᱝ, ᱚᱱᱟ ᱫᱚ ᱦᱟᱸᱜ ᱢᱤᱫ ᱥᱮᱱ ᱨᱮᱱᱟᱜ ᱡᱤᱱᱤᱥ ᱠᱟᱱᱟ᱾ ᱦᱳᱭ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱵᱤᱡᱤ ᱡᱟᱦᱟᱸᱭ ᱵᱚᱱ ᱢᱮᱛᱟᱜ ᱠᱟᱱᱟ᱾ ᱵᱤᱡᱤ᱾ ᱟᱵᱚ ᱡᱩᱫᱤ, ᱟᱹᱵᱤᱱ ᱦᱚᱸ ᱡᱩᱫᱤ ᱟᱹᱞᱤᱧ ᱵᱤᱱ ᱦᱚᱦᱚ ᱞᱤᱧᱟ ᱡᱟᱦᱟᱱᱟᱜ ᱢᱤᱫᱴᱟᱝ ᱠᱟᱹᱢᱤ ᱨᱮ, ᱟᱹᱞᱤᱧ ᱚᱱᱟ ᱚᱠᱛᱚ ᱚᱰᱚᱠ ᱠᱟᱛᱮᱫ ᱞᱤᱧ ᱞᱟᱹᱭ ᱟᱵᱤᱱᱟ, ᱦᱳᱭ, ᱡᱮ ᱚᱱᱟ ᱰᱮᱴ ᱨᱮᱫᱚ ᱞᱤᱧ ᱯᱷᱨᱤᱜᱼᱟ ᱥᱮ ᱵᱟᱝᱟ, ᱟᱨ ᱱᱟᱣᱟ ᱰᱮᱴ ᱨᱮ ᱯᱷᱨᱤ ᱦᱮᱱᱟᱜ ᱞᱤᱧᱟ, ᱱᱚᱣᱟ ᱰᱮᱴ ᱞᱤᱧ ᱪᱟᱞᱟᱣ ᱫᱟᱲᱮᱭᱟᱜᱼᱟ᱾ ᱟᱨ ᱵᱟᱠᱷᱟᱡ ᱫᱚ ᱦᱚᱭᱛᱳ ᱵᱟᱹᱞᱤᱧ ᱯᱷᱨᱤᱜ ᱠᱷᱟᱱ ᱫᱚ ᱵᱟᱹᱞᱤᱧ ᱪᱟᱞᱟᱣ ᱫᱟᱲᱮᱭᱟᱜᱼᱟ᱾ ᱥᱩᱴᱤᱝ ᱟᱞᱮᱭᱟᱜ ᱰᱮᱴ ᱡᱟᱦᱟᱸ ᱞᱮᱠᱟ ᱯᱷᱤᱠᱥᱚᱜ ᱠᱟᱱᱟ, ᱥᱤᱰᱩᱞ ᱵᱮᱱᱟᱜ ᱠᱟᱱᱟ, ᱥᱩᱴᱤᱝ ᱰᱮᱴ ᱨᱮ ᱡᱩᱫᱤ ᱟᱹᱵᱤᱱ ᱵᱤᱱ ᱦᱚᱦᱚ ᱞᱤᱧᱟ, ᱵᱟᱹᱞᱤᱧ ᱥᱮᱴᱮᱨ ᱫᱟᱲᱮᱭᱟᱜᱼᱟ᱾ ᱛᱚ ᱚᱱᱠᱟ ᱜᱮ ᱡᱷᱚᱛᱚ ᱦᱚᱲ ᱠᱚ ᱵᱤᱡᱤᱜ ᱠᱟᱱᱟ᱾ ᱛᱚ ᱱᱩᱠᱩ ᱥᱩᱠᱞᱟᱞ ᱛᱟᱠᱚ ᱦᱚᱸ ᱟᱠᱚᱣᱟᱜ ᱢᱤᱫ ᱪᱮᱱᱮᱞ ᱢᱮᱱᱟᱜᱼᱟ᱾ ᱦᱳᱭ᱾ ᱛᱚ ᱚᱱᱟ ᱪᱮᱱᱮᱞ ᱨᱮ ᱩᱱᱠᱩ ᱦᱚᱸ ᱨᱮᱜᱩᱞᱟᱨ ᱵᱷᱤᱰᱤᱭᱳ ᱠᱚᱠᱚ ᱟᱯᱞᱳᱰᱮᱜᱼᱟ, ᱡᱟᱦᱟᱸ ᱯᱚᱨᱮ ᱩᱱᱠᱩ ᱦᱚᱸ ᱴᱟᱭᱤᱢ ᱵᱟᱠᱚ ᱧᱟᱢᱮᱜᱼᱟ᱾ ᱢᱮᱱ ᱠᱟᱛᱷᱟ ᱫᱚ ᱚᱱᱟ ᱵᱤᱡᱤᱜ ᱠᱟᱱᱟ ᱠᱚ᱾ ᱟᱨ ᱮᱴᱠᱮᱴᱚᱬᱮ ᱫᱚ ᱚᱱᱠᱟ ᱫᱚ ᱮᱴᱠᱮᱴᱚᱬᱮ ᱟᱞᱮ ᱵᱷᱤᱛᱤᱨ ᱨᱮᱫᱚ ᱵᱟᱹᱱᱩᱜᱼᱟ᱾ ᱦᱳᱭ᱾ ᱟᱨ ᱪᱮᱫᱟᱜ ᱥᱮ ᱱᱚᱜᱼᱚᱭ ᱦᱟᱸᱜ ᱦᱚᱭᱚ ᱨᱩᱣᱟᱹᱲ ᱨᱮ ᱟᱠᱚ ᱦᱚᱸ ᱱᱮᱣᱛᱟ ᱦᱩᱭ ᱞᱮᱱᱟ, ᱥᱮᱴᱮᱨ ᱞᱮᱱ ᱜᱮᱭᱟ ᱠᱚ᱾ ᱦᱳᱭ᱾ ᱟᱹᱞᱤᱧ ᱴᱷᱮᱡ ᱠᱚ ᱥᱮᱴᱮᱨ ᱞᱮᱱᱟ, ᱡᱚᱢ ᱧᱩ ᱠᱟᱛᱮᱫ ᱠᱚ ᱪᱟᱞᱟᱣᱮᱱᱟ, ᱛᱚ ᱱᱟᱯᱟᱭ ᱜᱮ᱾ ᱟᱪᱪᱷᱟ, ᱞᱚᱠᱷᱢᱚᱬ ᱢᱟᱹᱡᱷᱤ, ᱥᱟᱹᱜᱩᱱ ᱡᱚᱦᱟᱨ ᱜᱮ ᱫᱟᱫᱟ, ᱟᱨ ᱞᱟᱹᱭ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱛᱚᱯᱚᱱ ᱢᱩᱨᱢᱩ, ᱟᱹᱰᱤ ᱱᱟᱯᱟᱭ᱾ ᱨᱩᱭᱦᱟ ᱢᱟᱨᱰᱤ, ᱥᱟᱹᱜᱩᱱ ᱥᱚᱦᱨᱟᱭ ᱵᱟᱦᱟᱫᱩᱨ ᱫᱟ, ᱟᱨ ᱨᱩᱭᱦᱟ ᱢᱟᱨᱰᱤ ᱱᱟᱭᱦᱟᱥᱳᱞ ᱠᱷᱚᱱ ᱟᱹᱰᱤ ᱟᱹᱰᱤ ᱥᱟᱨᱦᱟᱣ᱾ ᱥᱟᱞᱦᱟᱭ ᱢᱩᱨᱢᱩ, ᱫᱟᱫᱟ ᱟᱞᱮ ᱟᱹᱛᱩ ᱠᱟᱫᱩᱣᱟᱱᱤ ᱰᱤᱥᱮᱢᱵᱚᱨ 30 ᱥᱳᱱᱟᱢᱩᱱᱤ ᱚᱯᱮᱨᱟ ᱨᱮ ᱦᱤᱡᱩᱜ ᱵᱤᱱ᱾ ᱠᱟᱫᱩᱣᱟᱱᱤ ᱰᱤᱥᱮᱢᱵᱚᱨ 30 ᱨᱮ᱾ ᱟᱪᱪᱷᱟ, ᱰᱤᱥᱮᱢᱵᱚᱨ 30 ᱢᱟ ᱦᱟᱸᱜ ᱫᱤᱱ ᱢᱮᱱᱟᱜ ᱜᱮᱭᱟ᱾ ᱦᱳᱭ᱾ ᱧᱮᱞᱟᱵᱚᱱ ᱥᱮᱴᱮᱨ ᱫᱟᱲᱮᱭᱟᱜ ᱠᱟᱱᱟᱞᱤᱧ ᱪᱮ ᱵᱟᱝᱟ᱾ ᱥᱟᱞᱦᱟᱭ ᱢᱩᱨᱢᱩ, ᱟᱹᱰᱤ ᱟᱹᱰᱤ ᱥᱟᱨᱦᱟᱣ᱾ ᱢᱟᱨᱰᱤ ᱵᱟᱹᱵᱩ ᱢᱟᱛᱟᱞ ᱠᱚᱲᱟ ᱚᱯᱷᱤᱥᱤᱭᱟᱞ, ᱟᱹᱰᱤ ᱵᱷᱟᱹᱜᱤ ᱥᱚᱸᱰᱮ ᱛᱮᱞᱟ ᱵᱷᱤᱰᱤᱭᱳ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ᱾ RKMS ᱵᱟᱹᱵᱩ, ᱵᱟᱞᱮᱥᱚᱨ ᱫᱟᱫᱟ ᱯᱞᱤᱡᱽ, ᱵᱟᱞᱮᱥᱚᱨ ᱫᱟᱫᱟ ᱯᱞᱤᱡᱽ᱾ ᱛᱚ ᱯᱞᱤᱡᱽ ᱵᱟᱞᱮᱥᱚᱨ, ᱟᱹᱰᱤ ᱟᱹᱰᱤ ᱥᱟᱨᱦᱟᱣ᱾ ᱨᱟᱦᱞᱟ ᱨᱤᱢᱤᱞ ᱥᱴᱮᱴᱟᱥ, ᱵᱟᱦᱟᱫᱩᱨ ᱫᱟᱫᱟ, ᱱᱟᱣᱟ ᱴᱟᱭᱴᱮᱞ ᱛᱮ ᱢᱤᱫᱴᱟᱝ ᱠᱚᱢᱮᱰᱤ ᱟᱹᱜᱩᱭ ᱵᱤᱱ ᱥᱮ᱾ ᱢᱩᱨᱩᱫ ᱵᱟᱦᱟ ᱨᱮ ᱨᱟᱥᱟ, ᱥᱟᱨᱟ ᱵᱟᱨᱟ ᱫᱩᱞᱟᱹᱲᱤᱭᱟᱹ ᱵᱟᱝᱛᱮ ᱢᱚᱱᱮ ᱤᱧᱟᱹᱜ ᱦᱟᱨᱟ ᱵᱟᱨᱟ ᱦᱚᱨᱚᱵᱚᱨᱚ᱾ ᱟᱹᱰᱤ ᱟᱹᱰᱤ ᱥᱟᱨᱦᱟᱣ᱾ ᱥᱩᱵᱷᱟᱥ ᱥᱚᱨᱮᱱ, ᱵᱮᱥ ᱫᱟᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱹᱨᱤᱭᱟᱹᱜᱩᱲᱟ, ᱵᱟᱨᱤᱯᱚᱫᱟ, ᱢᱚᱭᱩᱨᱵᱷᱚᱸᱡᱽ᱾ ᱟᱹᱞᱤᱧᱟᱜ ᱴᱟᱭᱴᱮᱞ, ᱩᱫᱽᱢᱟᱹ ᱥᱚᱸᱰᱷᱚ ᱠᱷᱩᱱᱴᱟᱹᱣ ᱧᱮᱞᱛᱮ ᱡᱩᱣᱟᱹᱱ ᱯᱟᱴᱷᱟᱱᱮ ᱵᱟᱭᱟᱨ ᱟᱠᱟᱱ᱾ ᱡᱩᱣᱟᱹᱱ ᱯᱟᱴᱷᱟᱱ᱾ ᱩᱫᱽᱢᱟᱹ ᱥᱟᱸᱰᱟ ᱠᱷᱩᱱᱴᱟᱹᱣ ᱧᱮᱞᱛᱮ ᱡᱩᱣᱟᱹᱱ ᱯᱟᱴᱷᱟᱱᱮ ᱵᱟᱭᱟᱨ ᱟᱠᱟᱱ᱾ ᱛᱚ ᱠᱟᱛᱷᱟ ᱦᱩᱭᱩᱜ ᱠᱟᱱᱟ, ᱥᱚᱦᱨᱟᱭ ᱜᱟᱢᱟ ᱜᱚᱴ ᱨᱮ ᱱᱚᱣᱟ ᱠᱚ ᱴᱟᱭᱴᱮᱞ ᱫᱚ ᱦᱟᱸᱜ ᱥᱩᱴᱟᱭ ᱥᱮ ᱵᱟᱝ? ᱟᱹᱰᱤ ᱵᱷᱟᱹᱜᱤ ᱵᱩᱡᱷᱟᱹᱜᱼᱟ᱾ ᱥᱚᱦᱨᱟᱭ ᱠᱚ ᱯᱟᱨᱚᱢ ᱠᱟᱛᱮ ᱫᱚ ᱱᱚᱣᱟ ᱠᱚ ᱴᱟᱭᱴᱮᱞ ᱫᱚ ᱦᱟᱸᱜ ᱠᱟᱹᱢᱤ ᱨᱮ ᱵᱟᱝ ᱦᱤᱡᱩᱜᱼᱟ᱾ ᱛᱚ ᱧᱮᱞ ᱟᱵᱚᱱ ᱦᱟᱸᱜ, ᱡᱩᱫᱤ ᱦᱟᱸᱜ ᱱᱤᱭᱟᱹ ᱵᱷᱤᱛᱤᱨ ᱨᱮ ᱦᱟᱱᱟ ᱥᱟᱱᱰᱮ ᱯᱮ ᱠᱚᱢᱮᱱᱴ ᱞᱮᱠᱷᱟᱱ ᱫᱚ ᱦᱩᱭᱩᱜᱼᱟ᱾ ᱜᱟᱱ ᱠᱚᱜᱼᱟ ᱞᱚᱜᱚᱱ ᱫᱷᱟᱨᱟ᱾ ᱥᱚᱦᱨᱟᱭ ᱠᱚ ᱱᱤᱛ ᱢᱟ ᱵᱟᱹᱭ ᱵᱟᱹᱭ ᱛᱮ ᱪᱟᱵᱟ ᱤᱫᱤᱭᱮᱱᱟ᱾ ᱟᱪᱪᱷᱟ, ᱯᱩᱨᱱᱚ ᱢᱟᱨᱰᱤ, ᱵᱟᱦᱟᱫᱩᱨ ᱫᱟᱫᱟ, ᱨᱚᱯᱚᱜ ᱦᱟᱹᱠᱩᱭ ᱵᱮᱨᱮᱞ, ᱰᱟᱺᱜᱩᱣᱟᱹ ᱠᱩᱲᱤ ᱠᱚ ᱦᱮᱨᱮᱞᱚᱜ ᱠᱟᱱ, ᱱᱚᱣᱟ ᱧᱩᱛᱩᱢ ᱛᱮ ᱠᱚᱢᱮᱰᱤ ᱫᱚ ᱚᱞᱨᱮᱰᱤ ᱵᱮᱱᱟᱣ ᱦᱩᱭ ᱟᱠᱟᱱᱟ᱾ ᱟᱪᱪᱷᱟ, ᱧᱮᱞ ᱛᱟᱵᱚᱱ ᱯᱮ᱾ ᱵᱮᱱᱟᱣ ᱫᱚ, ᱟᱹᱞᱤᱧᱟᱜ ᱠᱚᱢᱮᱱᱴ ᱵᱟᱹᱵᱤᱱ ᱯᱟᱲᱦᱟᱣ ᱞᱮᱜᱼᱟ᱾ ᱛᱚ ᱱᱚᱣᱟ ᱫᱚ ᱵᱮᱱᱟᱣ ᱦᱩᱭ ᱟᱠᱟᱱᱟ᱾ ᱱᱚᱣᱟ ᱠᱚ ᱟᱨ ᱱᱚᱣᱟ ᱠᱚ ᱵᱟᱨᱚᱢᱵᱟᱨ ᱵᱮᱱᱟᱣ ᱢᱟ ᱵᱟᱭ ᱴᱷᱤᱠ ᱠᱟᱱᱟ᱾ ᱟᱹᱞᱤᱧ ᱫᱚ ᱢᱤᱫᱴᱟᱝ ᱴᱟᱭᱴᱮᱞ ᱫᱚ ᱢᱤᱫ ᱫᱷᱟᱣ ᱜᱮᱞᱤᱧ ᱵᱮᱱᱟᱣᱟ᱾ ᱮᱴᱟᱜᱟᱜ ᱠᱚᱫᱚ, ᱦᱳᱭ᱾ ᱥᱩᱱᱟᱨᱟᱢ ᱢᱩᱨᱢᱩ, ᱵᱮᱥ ᱫᱟᱫᱟ, ᱥᱟᱱᱟᱢ ᱠᱚᱜᱮ ᱡᱚᱦᱟᱨ᱾ ᱧᱮᱞ ᱧᱮᱞ ᱛᱮ ᱥᱚᱦᱨᱟᱭ ᱵᱚᱸᱜᱟ ᱦᱚᱸ ᱯᱟᱨᱚᱢ ᱤᱫᱤᱜ ᱠᱟᱱ, ᱚᱱᱟᱛᱮ ᱫᱩᱞᱟᱹᱲ ᱜᱟᱛᱮ ᱢᱟ ᱵᱟᱭ ᱧᱮᱞᱚᱜ ᱠᱟᱱ᱾ ᱵᱮᱥ ᱫᱟᱫᱟ, ᱱᱚᱣᱟ ᱠᱚᱢᱮᱰᱤ ᱵᱮᱱᱟᱣ ᱵᱤᱱ ᱥᱮ᱾ ᱴᱟᱭᱴᱮᱞ, ᱤᱧᱟᱹᱜ ᱟᱵᱟᱫ ᱵᱟᱲᱜᱮ ᱨᱮ ᱚᱠᱚᱭ ᱡᱤᱣᱤᱫ ᱥᱚᱸᱰᱚ ᱥᱩᱠᱨᱤ᱾ ᱟᱪᱪᱷᱟ, ᱦᱳᱭ᱾ ᱥᱤᱵᱤᱞ ᱥᱤᱵᱤᱞ ᱨᱚᱲ ᱞᱟᱸᱫᱟ ᱟᱞᱚᱢ ᱢᱟᱱᱟᱭᱤᱧᱟ ᱯᱮᱲᱟ ᱫᱟᱫᱟ᱾ ᱟᱪᱪᱷᱟ, ᱟᱸᱜᱟ ᱥᱤᱢ ᱠᱚ ᱠᱟᱞᱚᱴᱚᱜ ᱠᱟᱱ, ᱱᱚᱝᱠᱟ ᱛᱮᱜᱮ ᱟᱵᱚᱣᱟᱜ ᱡᱟᱹᱛᱤ ᱥᱟᱶᱛᱟ ᱢᱟᱞᱚᱴᱚᱜ ᱠᱟᱱ᱾ ᱮᱸᱜᱟ ᱥᱤᱢ ᱠᱚ ᱠᱟᱞᱚᱴᱚᱜ᱾ ᱟᱪᱪᱷᱟ, ᱤᱧ ᱜᱮ ᱫᱚᱨᱭᱟ ᱩᱨᱩ ᱥᱩᱱᱟᱨᱟᱢ ᱢᱩᱨᱢᱩ, ᱟᱹᱛᱩ ᱠᱷᱟᱭᱮᱨᱵᱚᱱᱤ, ᱵᱚᱱᱜᱚᱲᱟ, ᱡᱷᱟᱲᱠᱷᱚᱸᱰ ᱠᱷᱚᱱ᱾ ᱫᱚᱨᱭᱟ ᱩᱨᱩ ᱠᱟᱱᱟ ᱠᱤᱱ ᱱᱩᱠᱤᱱ ᱫᱚ᱾ ᱫᱚᱨᱭᱟ ᱩᱨᱩ᱾ ᱦᱳᱭ, ᱫᱚᱨᱭᱟ ᱨᱮᱱ ᱩᱨᱩ ᱠᱟᱱᱟ ᱠᱤᱱ᱾ ᱛᱚ ᱟᱹᱰᱤ ᱵᱷᱟᱹᱜᱤ ᱵᱷᱟᱹᱜᱤ ᱴᱟᱭᱴᱮᱞ ᱠᱤᱱ ᱮᱢ ᱠᱟᱜᱼᱟ᱾ ᱧᱮᱞᱟᱵᱚᱱ ᱚᱱᱟ ᱪᱮᱛᱟᱱ ᱛᱮ ᱵᱮᱱᱟᱣ ᱵᱟᱠᱷᱨᱟ᱾ ᱚᱡᱚᱭ ᱠᱩᱢᱟᱨ, ᱞᱚᱵᱷ ᱭᱩ ᱚᱯᱷᱤᱥᱤᱭᱟᱞ, ᱵᱮᱥ ᱫᱟ, ᱡᱚᱦᱟᱨ ᱜᱮ᱾ ᱡᱚᱦᱟᱨ ᱜᱮ᱾ ᱟᱪᱪᱷᱟ, ᱨᱟᱦᱞᱟ ᱨᱤᱢᱤᱞ ᱥᱴᱮᱴᱟᱥ, ᱱᱚᱣᱟ ᱢᱟ ᱯᱟᱲᱦᱟᱣ ᱞᱮᱱᱟ ᱢᱤᱫᱴᱟᱝ᱾ ᱵᱮᱥ ᱫᱟᱫᱟ, ᱵᱷᱤᱰᱤᱭᱳ ᱨᱮ ᱠᱚᱯᱤᱨᱟᱭᱤᱴ ᱠᱞᱮᱢ ᱦᱮᱡ ᱞᱮᱱᱟ ᱠᱷᱟᱱ ᱪᱮᱱᱮᱞ ᱢᱚᱱᱤᱴᱟᱭᱡᱮᱥᱚᱱ ᱥᱮ ᱵᱟᱝ, ᱞᱟᱹᱭ ᱵᱤᱱ᱾ ᱟᱪᱪᱷᱟ, ᱩᱫᱽᱲᱟᱹ ᱠᱷᱚᱱ ᱞᱤᱧ ᱞᱟᱹᱭᱮᱫᱼᱟ᱾ ᱟᱪᱪᱷᱟ, ᱪᱮᱱᱮᱞ ᱢᱚᱱᱤᱴᱟᱭᱡᱮᱥᱚᱱ, ᱵᱷᱤᱰᱤᱭᱳ ᱨᱮ ᱠᱚᱯᱤᱨᱟᱭᱤᱴ ᱠᱞᱮᱢ ᱦᱮᱡ ᱞᱮᱱᱟ᱾ ᱛᱚ ᱡᱟᱦᱟᱸ ᱟᱹᱞᱤᱧ ᱦᱟᱸᱜ ᱞᱤᱧ ᱵᱟᱲᱟᱭᱟ, ᱟᱹᱰᱤ ᱰᱷᱮᱨ ᱫᱚ ᱦᱟᱸᱜ ᱵᱟᱹᱞᱤᱧ ᱵᱟᱲᱟᱭᱟ, ᱡᱟᱦᱟᱸ ᱜᱮ ᱠᱚᱢ ᱵᱮᱥᱤ ᱞᱤᱧ ᱵᱟᱲᱟᱭᱟ᱾ ᱡᱟᱦᱩ, ᱵᱷᱤᱰᱤᱭᱳ ᱢᱚᱱᱤᱴᱟᱭᱡᱮᱥᱚᱱ ᱦᱩᱭ ᱯᱚᱨᱮ ᱡᱩᱫᱤ, ᱦᱩᱭᱮᱱ ᱛᱟᱭᱚᱢ ᱡᱩᱫᱤ ᱠᱚᱯᱤᱨᱟᱭᱤᱴ ᱠᱞᱮᱢ ᱠᱚ ᱠᱤᱪᱷᱤ ᱦᱤᱡᱩᱜ ᱠᱟᱱ ᱜᱮᱭᱟ ᱢᱤᱫ ᱵᱟᱨ, ᱚᱱᱟ ᱠᱚᱫᱚ ᱪᱮᱫ ᱦᱚᱸ ᱪᱮᱱᱮᱞ ᱪᱮᱛᱟᱱ ᱨᱮᱫᱚ ᱤᱯᱷᱮᱠᱴ ᱫᱚ ᱵᱟᱭ ᱯᱟᱲᱟᱜᱼᱟᱭ, ᱵᱟᱭ ᱯᱚᱠᱟᱭ᱾ ᱢᱮᱱᱠᱷᱟᱱ ᱚᱱᱟᱨᱮ ᱡᱟᱦᱟᱸ ᱜᱮ ᱯᱩᱭᱥᱟᱹ ᱨᱮᱵᱷᱮᱱᱤᱭᱩ ᱦᱤᱡᱩᱜᱼᱟ, ᱚᱱᱟ ᱫᱚ ᱩᱱᱤ ᱚᱱᱟ ᱵᱷᱤᱰᱤᱭᱳ ᱡᱟᱦᱟᱸᱭᱟᱜ ᱠᱟᱱᱟ, ᱚᱨᱤᱡᱤᱱᱟᱞ ᱠᱚᱱᱴᱮᱱᱴ, ᱠᱚᱯᱤᱨᱟᱭᱤᱴ ᱡᱟᱦᱟᱸᱭ ᱴᱷᱮᱡ ᱠᱷᱚᱡ ᱦᱮᱡ ᱟᱠᱟᱱᱟ, ᱩᱱᱤ ᱯᱩᱭᱥᱟᱹᱭ ᱧᱟᱢᱟ ᱢᱮᱱᱛᱮ ᱱᱚᱝᱠᱟ ᱠᱚ ᱞᱟᱹᱭᱟ ᱢᱟᱨᱟᱝ ᱢᱟᱨᱟᱝ ᱤᱭᱩᱴᱩᱵᱟᱨ ᱠᱚ᱾ ᱟᱨ ᱡᱩᱫᱤ ᱢᱚᱱᱤᱴᱟᱭᱡᱮᱥᱚᱱ ᱢᱟᱲᱟᱝ ᱨᱮ ᱠᱚᱯᱤᱨᱟᱭᱤᱴ ᱦᱮᱱᱟᱜᱼᱟ, ᱛᱚᱵᱮ ᱫᱚ ᱦᱩᱭᱛᱚ ᱢᱚᱱᱤᱴᱟᱭᱡᱮᱥᱚᱱ ᱦᱩᱭ ᱫᱟᱲᱮᱭᱟᱜᱼᱟ, ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱢᱚᱱᱤᱴᱟᱭᱡᱮᱥᱚᱱ ᱠᱚᱨᱟᱣ ᱵᱟᱠᱷᱨᱟ ᱡᱚᱠᱷᱚᱱ ᱟᱱᱰᱟᱨ ᱨᱤᱵᱷᱤᱭᱩ ᱨᱮ ᱪᱮᱱᱮᱞ ᱪᱟᱞᱟᱜᱼᱟ, ᱩᱱᱠᱩ ᱠᱚ ᱨᱤᱵᱷᱤᱭᱩᱭᱟ, ᱚᱱᱟ ᱠᱚ ᱧᱮᱞ ᱠᱟᱛᱮᱫ ᱦᱩᱭᱛᱚ ᱵᱟᱠᱚ ᱢᱚᱱᱤᱴᱟᱭᱤᱡᱽ ᱜᱚᱫ ᱠᱟᱜᱼᱟ᱾ ᱦᱳᱭ᱾ ᱛᱚ ᱚᱱᱟ ᱦᱚᱸ ᱵᱟᱝ ᱞᱟᱹᱭᱚᱜᱚᱜᱼᱟ᱾ ᱚᱱᱟ ᱠᱷᱟᱹᱛᱤᱨ ᱚᱱᱟ ᱫᱚ ᱜᱮᱨᱮᱱᱴᱤ ᱵᱟᱹᱱᱩᱜᱼᱟ᱾ ᱢᱚᱱᱤᱴᱟᱭᱡᱮᱥᱚᱱ ᱢᱟᱲᱟᱝ ᱨᱮᱫᱚ ᱚᱱᱟ ᱠᱚᱫᱚ ᱰᱤᱞᱤᱴ ᱠᱟᱜ ᱠᱷᱟᱱ ᱫᱚ ᱱᱟᱯᱟᱭ ᱠᱚᱜᱼᱟ᱾ ᱦᱳᱭ᱾ ᱟᱨ ᱢᱚᱱᱤᱴᱟᱭᱡᱮᱥᱚᱱ ᱯᱚᱨᱮ ᱫᱚ ᱚᱱᱟ ᱠᱚᱫᱚ ᱢᱤᱫ ᱥᱮᱱ ᱛᱮᱫᱚ ᱴᱷᱤᱠ ᱜᱮᱭᱟ᱾ ᱴᱷᱤᱠ ᱜᱮᱭᱟ, ᱱᱮᱠᱥᱴ ᱠᱚᱢᱮᱱᱴ ᱥᱮᱱ ᱵᱚᱱ ᱪᱟᱞᱟᱜᱼᱟ ᱥᱮ ᱵᱟᱝᱟ? ᱵᱤ.ᱮᱥ. ᱫᱟᱫᱟ, ᱱᱚᱰᱮ ᱦᱟᱸᱜ ᱪᱟᱨᱞᱮᱥ ᱥᱚᱨᱮᱱ ᱠᱤᱱ ᱞᱟᱹᱭ ᱠᱮᱜᱼᱟ᱾ ᱵᱤ.ᱮᱥ. ᱫᱟᱫᱟ, ᱜᱳᱞᱟᱯ ᱵᱟᱦᱟᱧ ᱥᱤᱫᱟ ᱡᱟᱹᱢᱩᱱ ᱪᱮᱛᱟᱱ ᱠᱷᱚᱱ, ᱟᱢᱤᱧ ᱟᱺᱜᱤᱨ ᱤᱫᱤ ᱢᱮᱭᱟ ᱛᱟᱹᱨᱩᱵ ᱞᱮᱠᱟ ᱡᱟᱶᱟᱭ ᱪᱮᱛᱟᱱ ᱠᱷᱚᱱ᱾ ᱱᱚᱣᱟ ᱨᱮᱭᱟᱜ ᱵᱷᱤᱰᱤᱭᱳ ᱵᱮᱱᱟᱣ ᱵᱤᱱ, ᱟᱹᱞᱤᱧ ᱫᱚ ᱟᱥᱟᱢ ᱠᱷᱚᱱ ᱞᱤᱧ ᱢᱮᱱᱫᱟ᱾ ᱟᱪᱪᱷᱟ, ᱟᱪᱪᱷᱟ, ᱪᱟᱨᱞᱮᱥ ᱥᱚᱨᱮᱱ ᱟᱥᱟᱢ ᱠᱷᱚᱱ ᱠᱤᱱ ᱞᱟᱹᱭᱮᱜᱼᱟ, ᱟᱥᱟᱢ ᱫᱤᱥᱚᱢ᱾ ᱪᱟᱦᱟ ᱵᱟᱜᱟᱱ ᱠᱷᱚᱱ ᱠᱤᱱ ᱞᱟᱹᱭᱮᱜᱼᱟ᱾ ᱪᱟᱦᱟ ᱵᱟᱜᱟᱱ᱾ ᱦᱳᱭ, ᱚᱱᱛᱮ ᱫᱚ ᱪᱟᱦᱟ ᱵᱟᱜᱟᱱ ᱢᱮᱱᱟᱜᱼᱟ᱾ ᱛᱚ ᱟᱹᱰᱤ ᱟᱹᱰᱤ ᱥᱟᱨᱦᱟᱣ᱾ ᱛᱚ ᱟᱹᱰᱤ ᱵᱮᱥ ᱠᱚᱢᱮᱱᱴ᱾ ᱡᱟᱶᱟᱭ ᱪᱮᱛᱟᱱ ᱠᱷᱚᱱ ᱟᱺᱜᱤᱨ ᱫᱚ ᱵᱟᱭ ᱱᱟᱯᱟᱭ ᱠᱟᱱᱟ, ᱥᱮ ᱵᱟᱝᱟ? ᱦᱳᱭ᱾ ᱱᱤᱭᱟᱹ ᱚᱠᱟ ᱡᱟᱶᱟᱭ ᱠᱟᱱᱟ, ᱡᱟᱶᱟᱭ ᱪᱮᱛᱟᱱ ᱠᱷᱚᱱ ᱵᱤᱱ ᱟᱺᱜᱤᱨᱮ ᱠᱷᱟᱱ, ᱡᱟᱶᱟᱭ ᱡᱟᱦᱟᱸ ᱡᱮ ᱯᱩᱭᱥᱟᱹᱭ ᱠᱷᱚᱨᱪᱚᱭᱟ, ᱚᱱᱟ ᱵᱮᱠᱟᱨ ᱪᱟᱵᱟᱜ ᱛᱟᱭᱟ, ᱥᱮ ᱵᱟᱝᱟ? ᱚᱱᱟ ᱢᱟᱲᱟᱝ ᱨᱮ ᱟᱺᱜᱤᱨ ᱵᱤᱱ, ᱮᱴᱠᱮᱴᱚᱬᱮ ᱵᱟᱹᱱᱩᱜᱼᱟ᱾ ᱢᱮᱱᱫᱚ ᱛᱤᱱ ᱡᱚᱠᱷᱟ ᱦᱚᱨᱚᱜ ᱪᱤᱱ ᱠᱚ ᱦᱩᱭᱩᱜ ᱠᱟᱱᱟ, ᱵᱟᱠᱷᱟᱡ ᱫᱚ ᱧᱮᱯᱮᱞ ᱠᱚ ᱦᱩᱭᱩᱜ ᱠᱟᱱᱟ, ᱠᱩᱲᱤ ᱢᱟ ᱦᱟᱸᱜ ᱮ ᱞᱟᱹᱭ ᱜᱮ ᱡᱮ ᱤᱧ ᱠᱚ ᱡᱟᱶᱟᱭᱤᱧ ᱞᱟᱹᱜᱤᱫ, ᱩᱱ ᱡᱚᱠᱷᱟ ᱨᱮ ᱟᱺᱜᱤᱨᱚᱜ ᱵᱤᱱ ᱥᱮ᱾ ᱡᱚᱛᱚᱱᱟᱜ ᱴᱷᱤᱠ ᱠᱟᱛᱮ ᱡᱟᱶᱟᱭ ᱦᱤᱞᱳᱜ ᱦᱟᱱᱮ ᱫᱟᱹᱣᱲᱟᱹ ᱪᱮᱛᱟᱱ ᱠᱷᱚᱡ ᱵᱤᱱ ᱟᱺᱜᱤᱨᱮᱭᱟ, ᱡᱟᱶᱟᱭ ᱪᱮᱛᱟᱱ ᱠᱷᱚᱡ, ᱚᱱᱠᱟ ᱫᱚ ᱵᱟᱭ ᱡᱩᱛ ᱠᱟᱱᱟ᱾ ᱪᱮᱫᱟᱜ ᱥᱮ ᱩᱱᱤ ᱡᱟᱶᱟᱭ ᱡᱮ ᱡᱟᱦᱟᱸ ᱛᱤᱱᱟᱹᱜ ᱱᱮᱣᱛᱟ ᱠᱚᱣᱟᱭ, ᱩᱱᱤᱭᱟᱜ ᱡᱮ ᱠᱷᱚᱨᱪᱚ, ᱰᱤᱡᱮ ᱯᱤᱡᱮ, ᱴᱟᱢᱟᱠ ᱛᱩᱢᱫᱟᱜ, ᱫᱩᱱᱤᱭᱟᱹ ᱱᱮᱛᱟᱨ ᱢᱟᱠᱚ ᱠᱷᱚᱨᱪᱚᱭᱮᱫᱼᱟ, ᱛᱚ ᱚᱱᱟ ᱠᱚ ᱯᱩᱨᱟᱹ ᱵᱮᱠᱟᱨ ᱩᱛᱟᱹᱨᱚᱜ ᱛᱟᱭᱟ, ᱥᱮ ᱵᱟᱝᱟ? ᱚᱱᱟ ᱠᱷᱟᱹᱛᱤᱨ ᱡᱟᱶᱟᱭ ᱪᱮᱛᱟᱱ ᱠᱷᱚᱡ ᱟᱺᱜᱤᱨ ᱫᱚ ᱮᱠᱟᱞ ᱜᱮ ᱢᱟᱱᱟ ᱜᱮᱭᱟ᱾ ᱮᱠᱟᱞ, ᱯᱩᱨᱟᱹ᱾ ᱮᱠᱟᱞ ᱜᱮ ᱢᱟᱱᱟ ᱜᱮᱭᱟ᱾ ᱟᱨ ᱤᱱᱟᱹ ᱢᱟᱲᱟᱝ ᱨᱮ ᱟᱺᱜᱤᱨ ᱫᱚ ᱴᱷᱤᱠ ᱜᱮᱭᱟ᱾ ᱴᱷᱤᱠ ᱜᱮᱭᱟ᱾ ᱟᱪᱪᱷᱟ, ᱵᱤᱨ ᱥᱤᱝ ᱥᱚᱨᱮᱱ, ᱵᱤ.ᱮᱥ. ᱫᱟᱫᱟ ᱡᱚᱦᱟᱨ, ᱟᱹᱰᱤ ᱡᱷᱟᱠᱟᱥ ᱥᱚᱸᱰᱮ ᱛᱮᱞᱟ ᱴᱟᱭᱴᱮᱞ, ᱤᱧ ᱢᱟ ᱢᱤᱱᱟᱹᱧ ᱵᱷᱟᱹᱴᱤ ᱨᱮ, ᱵᱟᱹᱦᱩ ᱛᱤᱧ ᱢᱟ ᱫᱟᱨᱮ ᱪᱮᱛᱟᱱ ᱨᱮ᱾ ᱤᱧ ᱢᱟ ᱢᱤᱱᱟᱹᱧ ᱵᱷᱟᱹᱴᱤ ᱨᱮ, ᱵᱟᱹᱦᱩ ᱛᱤᱧ ᱢᱟ ᱫᱟᱨᱮ ᱪᱮᱛᱟᱱ᱾ ᱫᱟᱨᱮ ᱪᱮᱛᱟᱱ ᱫᱚ ᱪᱮᱫᱟᱜ ᱮ ᱫᱮᱡ ᱮᱱᱟ? ᱦᱟᱣᱮ ᱠᱚᱴᱟᱭᱮᱫ ᱠᱚᱣᱟᱭ ᱥᱮ? ᱦᱳᱭ, ᱯᱟᱪᱮ᱾ ᱦᱟᱣᱮ ᱠᱚᱴᱟᱭᱮᱫ ᱠᱚᱣᱟᱭ ᱯᱟᱞᱮ, ᱦᱟᱣ, ᱦᱟᱣ᱾ ᱦᱳᱭ, ᱦᱳᱭ᱾ ᱦᱳᱭ, ᱦᱩᱭ ᱠᱚᱜᱼᱟ᱾ ᱦᱩᱭ ᱠᱚᱜᱼᱟ᱾ ᱟᱹᱰᱤ ᱟᱹᱰᱤ ᱥᱟᱨᱦᱟᱣ ᱥᱟᱞᱠᱷᱟ ᱢᱟᱨᱰᱤ, ᱥᱩᱯᱟᱨ ᱫᱟᱫᱟ ᱵᱷᱤᱰᱤᱭᱳ, ᱥᱩᱯᱟᱨ᱾ ᱨᱚᱥᱢᱤᱛᱟ ᱢᱩᱨᱢᱩ, ᱵᱮᱥ ᱫᱟᱫᱟ, ᱪᱷᱟᱹᱰᱩᱭ ᱠᱩᱲᱤ ᱠᱚ ᱢᱚᱱᱮ ᱴᱷᱮᱱ ᱠᱚ ᱪᱷᱟᱹᱰᱩᱭ ᱞᱮᱱᱠᱷᱟᱱ ᱠᱚ ᱰᱟᱺᱜᱩᱣᱟᱹ ᱨᱩᱣᱟᱹᱲᱚᱜᱼᱟ᱾ ᱱᱚᱜᱼᱚ ᱱᱚᱣᱟ ᱦᱟᱱᱟ ᱫᱷᱟᱣ ᱠᱚᱢᱮᱱᱴ ᱦᱮᱡ ᱮᱱᱟ ᱥᱮ? ᱢᱚᱱᱮ ᱫᱚ, ᱪᱷᱟᱹᱰᱩᱭ ᱠᱚ, ᱛᱤᱱᱟᱹᱜ ᱴᱷᱮᱱ ᱠᱚ ᱡᱟᱶᱟᱭ ᱦᱚᱪᱚ ᱞᱮᱱᱠᱷᱟᱱ ᱠᱚ ᱰᱟᱺᱜᱩᱣᱟᱹ ᱨᱩᱣᱟᱹᱲᱚᱜᱼᱟ᱾ ᱰᱟᱺᱜᱩᱣᱟᱹ ᱨᱩᱣᱟᱹᱲᱚᱜᱼᱟ᱾ ᱢᱚᱬᱮ ᱴᱷᱮᱱ ᱠᱚ ᱪᱷᱟᱹᱰᱩᱭᱚᱜ ᱠᱷᱟᱱ ᱰᱟᱺᱜᱩᱣᱟᱹ ᱨᱩᱣᱟᱹᱲᱚᱜᱼᱟ᱾ ᱚᱱᱟ ᱫᱚ ᱦᱟᱸᱜ ᱱᱮᱛᱟᱨ ᱚᱱᱟ ᱩᱱᱟᱹᱜ ᱱᱚᱞᱮᱡᱽ ᱦᱟᱸᱜ ᱵᱟᱹᱱᱩᱜ ᱠᱟᱜᱼᱟ᱾ ᱦᱳᱭ᱾ ᱟᱪᱪᱷᱟ, ᱢᱟᱱᱩᱭᱮᱞ ᱥᱚᱨᱮᱱ ᱚᱯᱷᱤᱥᱤᱭᱟᱞ, ᱱᱟᱭᱤᱥ ᱵᱷᱤᱰᱤᱭᱳ᱾ ᱪᱚᱱᱫᱚᱱ ᱮᱵᱷᱮᱱᱜᱮᱞᱤᱱ, ᱥᱩᱯᱟᱨ᱾ ᱟᱪᱪᱷᱟ, ᱠᱟᱨᱤᱭᱟ ᱠᱚᱢᱮᱰᱤ ᱠᱤᱝ, ᱟᱹᱰᱤ ᱟᱹᱰᱤ ᱥᱟᱨᱦᱟᱣ ᱫᱟᱫᱟ᱾ ᱟᱹᱰᱤ ᱟᱹᱰᱤ ᱥᱟᱨᱦᱟᱣ᱾ ᱵᱤᱥᱟᱞ ᱢᱩᱨᱢᱩ, ᱟᱹᱰᱤ ᱨᱟᱹᱥᱠᱟᱹ ᱞᱤᱧ ᱟᱴᱠᱟᱨ ᱠᱮᱜᱼᱟ ᱡᱮ ᱟᱹᱞᱤᱧᱟᱜ ᱠᱚᱢᱮᱱᱴ ᱯᱟᱲᱦᱟᱣ ᱠᱷᱟᱹᱛᱤᱨ, ᱟᱨ ᱵᱟᱨᱭᱟ ᱴᱟᱭᱴᱮᱞ ᱞᱤᱧ ᱮᱢ ᱟᱹᱵᱤᱱ ᱠᱟᱱᱟ, ᱫᱩᱠ ᱫᱩᱞᱟᱹᱲ ᱛᱟᱞᱟᱨᱮ ᱥᱟᱹᱜᱩᱱ ᱥᱟᱹᱜᱩᱱ ᱥᱟᱹᱨᱫᱤ, ᱥᱮᱫᱟᱭ ᱥᱟᱹᱜᱟᱹᱭ ᱥᱟᱸᱜᱟᱛ ᱵᱚᱫᱚᱞᱮᱱᱟ, ᱯᱷᱨᱚᱢ ᱵᱟᱸᱠᱩᱲᱟ, ᱳᱭᱮᱥᱴ ᱵᱮᱝᱜᱚᱞ ᱠᱷᱚᱱ᱾ ᱵᱟᱸᱠᱩᱲᱟ ᱠᱷᱚᱱ ᱠᱤᱱ ᱞᱟᱹᱭᱮᱜᱼᱟ, ᱵᱟᱸᱠᱩᱲᱟ ᱰᱤᱥᱴ, ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱵᱤᱡᱚᱭ ᱥᱚᱨᱮᱱ, ᱜᱩᱰ ᱟᱯᱷᱴᱟᱨᱱᱩᱱ ᱫᱟᱫᱟ᱾ ᱟᱪᱪᱷᱟ, ᱢᱤᱨᱡᱟ ᱢᱩᱨᱢᱩ ᱚᱯᱷᱤᱥᱤᱭᱟᱞ, ᱵᱤᱦᱟᱹ ᱫᱟᱫᱟ ᱥᱟᱹᱜᱩᱱ ᱡᱚᱦᱟᱨ᱾ ᱵᱤᱡᱚᱭ ᱥᱚᱨᱮᱱ, ᱥᱟᱹᱜᱩᱱ ᱡᱚᱦᱟᱨ ᱫᱟᱫᱟ᱾ ᱵᱤᱡᱚᱭ ᱥᱚᱨᱮᱱ, ᱥᱟᱹᱜᱩᱱ ᱡᱚᱦᱟᱨ᱾ ᱨᱟᱭᱪᱟᱸᱫᱽ ᱚᱯᱷᱤᱥᱤᱭᱟᱞ, ᱱᱟᱭᱤᱥ ᱵᱷᱤᱰᱤᱭᱳ ᱵᱨᱳ᱾ ᱥᱟᱨᱱᱟ ᱥᱟᱫᱚᱢ ᱚᱯᱷᱤᱥᱤᱭᱟᱞ, ᱟᱹᱰᱤ ᱟᱹᱰᱤ ᱟᱭᱢᱟ ᱥᱟᱨᱦᱟᱣ᱾ ᱵᱤᱴᱤ ᱥᱚᱱᱰᱮ ᱛᱮᱞᱟ ᱨᱮ ᱟᱹᱜᱩᱭ ᱵᱤᱱ᱾ ᱟᱪᱪᱷᱟ, ᱥᱚᱱᱰᱮ ᱛᱮᱞᱟ ᱨᱮ ᱟᱹᱜᱩ ᱠᱟᱛᱷᱟ ᱠᱤᱱ ᱞᱟᱹᱭᱟ, ᱟᱹᱜᱩ ᱦᱩᱭᱩᱜᱼᱟ᱾ ᱦᱟᱱᱟ ᱫᱷᱟᱣ ᱞᱤᱧ ᱟᱹᱜᱩ ᱞᱮᱫᱮᱭᱟ, ᱱᱤᱭᱟᱹ ᱫᱷᱟᱣ ᱵᱟᱹᱞᱤᱧ ᱟᱹᱜᱩ ᱠᱮᱫᱮᱭᱟ, ᱫᱚᱥᱨᱟ ᱫᱷᱟᱣ ᱞᱤᱧ ᱟᱹᱜᱩᱭᱟ᱾ ᱦᱳᱭ᱾ ᱟᱪᱪᱷᱟ, ᱥᱩᱥᱢᱤᱛᱟ ᱥᱚᱨᱮᱱ, ᱵᱷᱮᱨᱤ ᱵᱷᱮᱨᱤ ᱱᱟᱭᱤᱥ᱾ ᱟᱪᱪᱷᱟ, ᱴᱩᱰᱩ ᱠᱚᱲᱟ ᱫᱟᱫᱟ ᱟᱨ ᱦᱤᱞᱤ, ᱥᱟᱹᱜᱩᱱ ᱡᱚᱦᱟᱨ᱾ ᱱᱚᱣᱟ ᱴᱟᱭᱴᱮᱞ ᱛᱮ ᱢᱤᱫᱴᱟᱝ ᱠᱚᱢᱮᱰᱤ ᱟᱹᱜᱩᱭ ᱵᱤᱱ ᱥᱮ᱾ ᱴᱟᱭᱴᱮᱞ ᱫᱚ ᱥᱟᱹᱜᱟᱹᱭ ᱵᱚᱫᱚᱞᱮᱱᱟ ᱥᱤᱸᱜᱟᱹᱲ ᱵᱮᱲᱟ ᱨᱮ, ᱯᱷᱨᱚᱢ ᱨᱟᱭᱨᱚᱝᱯᱩᱨ, ᱰᱤᱥᱴ ᱢᱚᱭᱩᱨᱵᱷᱚᱸᱡᱽ, ᱟᱹᱛᱩ ᱵᱚᱲᱵᱷᱚᱫᱨᱚᱯᱩᱨ ᱠᱷᱚᱱ ᱠᱤᱱ ᱞᱟᱹᱭᱟ᱾ ᱟᱹᱰᱤ ᱟᱹᱰᱤ ᱥᱟᱨᱦᱟᱣ᱾ ᱦᱳᱭ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱛᱮᱦᱮᱧ ᱡᱟᱦᱟᱸ ᱵᱷᱤᱰᱤᱭᱳ ᱞᱤᱧ ᱟᱲᱟᱜ ᱞᱮᱜᱼᱟ ᱥᱮᱛᱟᱜ ᱵᱮᱲᱟ, ᱟᱹᱛᱩ ᱵᱟᱹᱦᱩ ᱠᱩᱲᱤ, ᱚᱱᱟ ᱨᱮᱱᱟᱜ ᱠᱚᱢᱮᱱᱴ ᱠᱤᱪᱷᱤ ᱵᱚᱱ ᱧᱮᱞᱟ᱾ ᱱᱚᱰᱮ ᱥᱚᱱᱛᱳᱥ ᱴᱩᱰᱩ ᱚᱯᱷᱤᱥᱤᱭᱟᱞ, ᱦᱤᱨᱞᱟᱹ ᱢᱟᱨᱟᱝ ᱵᱩᱨᱩ, ᱱᱚᱰᱮ ᱠᱤᱱ ᱞᱟᱹᱭ ᱠᱟᱜᱼᱟ, ᱢᱟᱥᱴᱟᱨ ᱢᱟᱭᱤᱱᱰ ᱠᱚᱢᱮᱰᱤᱭᱟᱱ ᱫᱟᱫᱟ ᱵᱟᱦᱟᱫᱩᱨ ᱥᱚᱨᱮᱱ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱦᱳᱭ᱾ ᱛᱚ ᱱᱚᱰᱮ RL official ᱠᱤᱱ ᱞᱟᱹᱭ ᱠᱟᱜᱼᱟ, ᱵᱮᱥ ᱫᱟᱫᱟ ᱡᱚᱦᱟᱨ ᱜᱮ᱾ ᱟᱫᱚ ᱫᱟᱫᱟ ᱢᱮᱢᱵᱚᱨᱥᱤᱯ ᱞᱟᱹᱜᱤᱫ ᱛᱮᱫᱚ 89 ᱴᱟᱠᱟ ᱪᱟᱸᱫᱚ ᱯᱤᱪᱷᱤ ᱞᱟᱜᱟᱜᱼᱟ ᱥᱮ ᱪᱮᱫ ᱞᱮᱠᱟ? ᱯᱞᱤᱡᱽ ᱨᱤᱯᱞᱟᱭ ᱵᱤᱱ᱾ ᱟᱪᱪᱷᱟ, ᱟᱨ ᱱᱚᱣᱟ ᱢᱤᱫᱴᱟᱝ ᱰᱟᱣᱩᱴ ᱱᱩᱠᱤᱱᱟᱜ, ᱠᱤᱱ ᱞᱟᱹᱭ ᱥᱚᱫᱚᱨ ᱠᱟᱜᱼᱟ ᱡᱮ ᱪᱟᱸᱫᱚ ᱯᱤᱪᱷᱤ ᱱᱚᱜᱼᱚᱭ ᱡᱮ ᱢᱮᱢᱵᱚᱨᱥᱤᱯ ᱵᱟᱠᱷᱨᱟ 89 ᱴᱟᱠᱟ ᱧᱟᱢᱚᱜᱼᱟ ᱥᱮ ᱪᱮᱫ? ᱪᱟᱸᱫᱚ ᱯᱤᱪᱷᱤ ᱮᱢ ᱦᱩᱭᱩᱜᱼᱟ ᱥᱮ ᱪᱮᱫ? ᱛᱚ ᱱᱚᱣᱟ ᱫᱚ ᱦᱩᱭᱩᱜ ᱠᱟᱱᱟ, ᱚᱸᱰᱮ ᱠᱤᱪᱷᱩ ᱞᱤᱧ ᱢᱮᱱᱥᱚᱱ ᱠᱟᱜᱼᱟ, ᱚᱠᱚᱭ ᱠᱚ ᱦᱟᱸᱜ ᱯᱮ ᱵᱩᱡᱷᱟᱹᱣ ᱫᱟᱲᱮ ᱠᱟᱣᱜᱼᱟ, ᱵᱟᱯᱮ ᱵᱩᱡᱷᱟᱹᱣ ᱫᱟᱲᱮ ᱠᱟᱣᱜᱼᱟ᱾ ᱛᱚ ᱪᱟᱸᱫᱚ ᱯᱤᱪᱷᱤ ᱡᱮᱦᱮᱛᱩ ᱤᱭᱩᱴᱩᱵᱽ ᱟᱜ ᱯᱷᱮᱥᱤᱞᱤᱴᱤ ᱠᱟᱱᱟ, ᱦᱮᱸ᱾ ᱚᱱᱟ ᱦᱟᱸᱜ ᱡᱚᱭᱮᱱ ᱵᱚᱴᱚᱢ ᱞᱤᱧ ᱚᱱ ᱠᱟᱜᱼᱟ᱾ ᱱᱚᱰᱮ ᱡᱩᱫᱤ ᱡᱟᱦᱟᱸᱭ ᱠᱚᱯᱮ ᱢᱮᱢᱵᱚᱨᱥᱤᱯᱮᱜᱼᱟ, ᱛᱚᱵᱮ ᱫᱚ 89 ᱨᱩᱯᱤᱡᱽ ᱪᱟᱸᱫᱚ ᱯᱤᱪᱷᱤ ᱮᱢ ᱦᱩᱭᱩᱜᱼᱟ᱾ ᱚᱱᱟ ᱫᱚ ᱡᱩᱫᱤ ᱵᱤᱱ ᱪᱟᱦᱟᱣ ᱠᱷᱟᱱ, ᱟᱨ ᱡᱩᱫᱤ ᱟᱹᱵᱤᱱ ᱵᱟᱹᱵᱤᱱ ᱪᱟᱦᱟᱣ, ᱛᱚᱵᱮ ᱫᱚ ᱵᱟᱹᱵᱤᱱ ᱮᱢᱟ᱾ ᱛᱚ ᱱᱚᱣᱟ ᱨᱮᱱᱟᱜ ᱫᱚ ᱪᱟᱦᱟᱣ ᱪᱮᱫ ᱠᱚ ᱯᱷᱮᱥᱤᱞᱤᱴᱤ ᱦᱮᱱᱟᱜᱼᱟ, ᱚᱱᱟ ᱢᱟ ᱦᱟᱸᱜ ᱡᱮᱦᱮᱛᱩ ᱤᱭᱩᱴᱩᱵᱽ ᱟᱜ ᱯᱷᱮᱥᱤᱞᱤᱴᱤ ᱢᱮᱱᱟᱜ ᱠᱷᱟᱹᱛᱤᱨ ᱟᱹᱞᱤᱧ ᱚᱱᱟ ᱡᱚᱭᱮᱱ ᱵᱚᱴᱚᱢ ᱞᱤᱧ ᱚᱱ ᱠᱟᱜᱼᱟ᱾ ᱡᱩᱫᱤ ᱯᱮ ᱡᱚᱭᱮᱱᱮᱜᱼᱟ, ᱢᱮᱢᱵᱚᱨᱥᱤᱯ ᱯᱮ ᱦᱟᱛᱟᱣᱮᱜᱼᱟ, ᱛᱚᱵᱮ ᱫᱚ 89 ᱪᱟᱸᱫᱚ ᱯᱤᱪᱷᱤ ᱮᱢ ᱦᱩᱭᱩᱜᱼᱟ᱾ ᱡᱩᱫᱤ ᱢᱤᱫ ᱦᱚᱲᱮ ᱪᱟᱦᱟᱣᱟ ᱤᱧ ᱫᱚ ᱢᱤᱫ ᱪᱟᱸᱫᱚ ᱵᱟᱠᱷᱨᱟ ᱜᱤᱧ ᱡᱚᱭᱮᱱᱟ, ᱛᱚ ᱢᱤᱫ ᱪᱟᱸᱫᱚ ᱵᱤᱱ ᱡᱚᱭᱮᱱ ᱠᱮᱜᱼᱟ, ᱱᱮᱠᱥᱴ ᱪᱟᱸᱫᱚ ᱠᱷᱚᱡ ᱫᱚ ᱟᱫᱚ ᱢᱮᱢᱵᱚᱨᱥᱤᱯ ᱵᱟᱹᱵᱤᱱ ᱠᱚᱨᱟᱣᱟ᱾ ᱦᱳᱭ᱾ ᱚᱸᱰᱮ ᱠᱷᱚᱡ ᱦᱚᱸᱵᱤᱱ ᱚᱰᱚᱠ ᱫᱟᱲᱮᱭᱟᱜᱼᱟ᱾ ᱟᱨ ᱟᱹᱞᱤᱧ ᱦᱚᱸ ᱪᱟᱦᱟᱣᱟᱞᱤᱧ ᱡᱩᱫᱤ ᱢᱮᱢᱵᱚᱨᱥᱤᱯ ᱠᱚ ᱴᱷᱤᱠ ᱜᱮᱭᱟ, ᱦᱚᱲ ᱠᱚᱠᱚ ᱴᱷᱤᱠ ᱜᱮᱭᱟ, ᱛᱚᱵᱮ ᱫᱚ ᱦᱟᱸᱜ ᱢᱮᱢᱵᱚᱨᱥᱤᱯ ᱚᱱ ᱠᱟᱛᱮ ᱛᱟᱦᱮᱱᱟ᱾ ᱡᱩᱫᱤ ᱟᱹᱞᱤᱧ ᱚᱱᱟ ᱴᱷᱤᱠ ᱵᱟᱹᱞᱤᱧ ᱵᱩᱡᱷᱟᱹᱣᱟ, ᱛᱚᱵᱮ ᱫᱚ ᱚᱱᱟ ᱦᱚᱸ, ᱚᱱᱟ ᱵᱚᱴᱚᱢ ᱫᱩᱥᱨᱟᱹ ᱞᱤᱧ ᱚᱯᱷ ᱨᱩᱣᱟᱹᱲ ᱫᱟᱲᱮᱭᱟᱜᱼᱟ᱾ ᱤᱱᱟᱹ ᱠᱷᱟᱱ ᱫᱚ ᱢᱮᱢᱵᱚᱨᱥᱤᱯ ᱠᱟᱹᱴᱤᱜᱼᱟ, ᱥᱮ ᱵᱟᱝᱟ? ᱡᱩᱫᱤ ᱵᱟᱠᱚ ᱢᱮᱢᱵᱚᱨᱥᱤᱯ ᱠᱷᱟᱱ ᱫᱚ, ᱵᱟᱠᱚ ᱡᱚᱭᱮᱱ ᱠᱷᱟᱱ ᱫᱚ, ᱟᱨ ᱠᱚ ᱡᱚᱭᱮᱱ ᱠᱷᱟᱱ ᱫᱚ ᱚᱱᱟ ᱫᱚ ᱚᱱ ᱨᱮᱜᱮ ᱛᱟᱦᱮᱱᱟ᱾ ᱟᱨ 89 ᱨᱩᱯᱤᱡᱽ ᱪᱟᱸᱫᱚ ᱯᱤᱪᱷᱤ ᱚᱠᱟ, ᱚᱱᱮ ᱚᱱᱠᱟ ᱞᱤᱧ ᱞᱟᱹᱭ ᱠᱮᱜᱼᱟ, ᱪᱟᱦᱟᱣ ᱠᱷᱟᱱ ᱫᱚ ᱯᱮ ᱡᱚᱭᱮᱱ ᱫᱟᱲᱮᱭᱟᱜᱼᱟ, ᱵᱟᱝᱠᱷᱟᱱ ᱦᱚᱸ ᱵᱟᱝ᱾ ᱟᱨ ᱚᱱᱟᱨᱮ ᱯᱷᱮᱥᱤᱞᱤᱴᱤ ᱠᱤᱪᱷᱩ ᱞᱤᱧ ᱞᱟᱹᱭᱟ᱾ ᱯᱷᱮᱥᱤᱞᱤᱴᱤ ᱚᱸᱰᱮ ᱚᱞ ᱟᱠᱟᱱᱟ, ᱯᱩᱭᱞᱩ ᱨᱮ ᱟᱯᱮᱭᱟᱜ ᱠᱚᱢᱮᱱᱴ ᱟᱹᱞᱤᱧ ᱞᱤᱧ ᱛᱮᱞᱟ ᱞᱤᱧ ᱮᱢᱟ᱾ ᱯᱩᱭᱞᱩ ᱨᱮ ᱩᱱᱠᱩ ᱫᱚ ᱡᱟᱦᱟᱸᱭ ᱠᱚᱠᱚ ᱡᱚᱭᱮᱱ ᱠᱟᱜᱼᱟ, ᱩᱱᱠᱩᱣᱟᱜ ᱛᱮᱞᱟ ᱫᱚ ᱢᱟᱥᱴ, ᱚᱱᱟ ᱫᱚ ᱨᱤᱯᱞᱟᱭ ᱮᱢ ᱦᱩᱭᱩᱜ ᱜᱮᱭᱟ ᱦᱟᱸᱜ᱾ ᱚᱱᱟ ᱢᱤᱫᱴᱟᱝ ᱞᱤᱧ ᱢᱮᱱᱥᱚᱱ ᱠᱟᱜᱼᱟ᱾ ᱟᱨ ᱢᱤᱫᱴᱟᱝ ᱞᱤᱧ ᱢᱮᱱᱥᱚᱱ ᱠᱟᱜᱼᱟ, ᱞᱟᱭᱤᱵᱷ ᱥᱴᱨᱤᱢ ᱞᱤᱧ ᱦᱤᱡᱩᱜᱼᱟ ᱩᱱᱠᱩ ᱵᱟᱠᱷᱨᱟ᱾ ᱥᱯᱮᱥᱟᱞ ᱞᱟᱭᱤᱵᱷ ᱥᱴᱨᱤᱢ ᱢᱤᱫᱴᱟᱝ, ᱚᱱᱟ ᱫᱚ ᱢᱟᱲᱟᱝ ᱨᱮᱞᱤᱧ ᱞᱟᱹᱭ ᱟᱯᱮᱭᱟ ᱡᱮ ᱱᱤᱱᱟᱹᱜ ᱰᱮᱴ ᱦᱤᱞᱳᱜ ᱦᱤᱡᱩᱜ ᱠᱟᱱᱟᱞᱤᱧ, ᱟᱵᱚ ᱵᱚᱱ ᱨᱚᱯᱚᱲ ᱫᱟᱲᱮᱭᱟᱜᱼᱟ, ᱮᱴᱠᱮᱴᱚᱬᱮ ᱵᱚᱱ ᱨᱚᱯᱚᱲ ᱫᱟᱲᱮᱭᱟᱜᱼᱟ, ᱚᱱᱟ ᱤᱫᱤ ᱠᱟᱛᱮ᱾ ᱟᱨ ᱢᱤᱫᱴᱟᱝ ᱯᱷᱮᱥᱤᱞᱤᱴᱤ ᱦᱩᱭᱩᱜ ᱠᱟᱱᱟ ᱠᱚᱞ ᱚᱱ ᱰᱤᱢᱟᱱᱰ᱾ ᱠᱚᱞ ᱚᱱ ᱰᱤᱢᱟᱱᱰ ᱫᱚ ᱦᱩᱭᱩᱜ ᱠᱟᱱᱟ, ᱡᱟᱦᱟᱸᱭ ᱡᱩᱫᱤ ᱢᱮᱢᱵᱚᱨ ᱠᱚ ᱪᱟᱦᱚᱣᱟ ᱟᱹᱞᱤᱧ ᱥᱟᱞᱟᱜ ᱨᱚᱯᱚᱲ ᱵᱟᱠᱷᱨᱟ, ᱛᱚᱵᱮ ᱠᱚ ᱨᱚᱯᱚᱲ ᱫᱟᱲᱮᱭᱟᱜᱼᱟ ᱯᱷᱳᱱ ᱠᱚᱞ ᱛᱮ᱾ ᱟᱹᱞᱤᱧ ᱩᱱᱠᱩ ᱯᱷᱳᱱ ᱱᱚᱢᱵᱚᱨ ᱞᱤᱧ ᱮᱢᱟ ᱠᱚᱣᱟ ᱟᱨ ᱩᱱᱠᱩ ᱥᱟᱞᱟᱜ ᱜᱮᱞᱤᱧ ᱨᱚᱯᱚᱲ ᱫᱟᱲᱮᱭᱟᱜᱼᱟ᱾ ᱟᱨ ᱱᱚᱝᱠᱟ ᱢᱟ ᱢᱤᱫ ᱫᱤᱱ ᱨᱮ ᱟᱹᱞᱤᱧ ᱡᱩᱫᱤ ᱞᱤᱥᱴ ᱞᱤᱧ ᱫᱮᱠᱷᱟᱣᱟ ᱢᱳᱵᱟᱭᱤᱞ ᱨᱮ, ᱥᱟᱭ ᱥᱟᱭᱴᱤ ᱱᱚᱢᱵᱚᱨ ᱦᱤᱡᱩᱜ ᱠᱟᱱᱟ, ᱢᱤᱫᱴᱟᱝ ᱠᱚᱞ ᱦᱤᱡᱩᱜ ᱠᱟᱱᱟ, 100ᱴᱤ ᱜᱟᱱ ᱠᱚᱞ ᱦᱤᱡᱩᱜ ᱠᱟᱱᱟ ᱥᱮᱛᱟᱜ ᱠᱷᱚᱱ ᱟᱹᱭᱩᱵ ᱵᱷᱤᱛᱤᱨ ᱨᱮ, ᱚᱠᱚᱭᱟᱜ ᱦᱚᱸ ᱵᱟᱹᱞᱤᱧ ᱨᱤᱥᱤᱵᱷᱮᱜᱼᱟ᱾ ᱵᱟᱝ ᱨᱤᱥᱤᱵᱷ ᱨᱮᱱᱟᱜ ᱠᱟᱨᱚᱱ ᱫᱚ ᱦᱩᱭᱩᱜ ᱠᱟᱱᱟ, ᱟᱞᱮ ᱥᱩᱴᱤᱝ ᱨᱮᱞᱮ ᱛᱟᱦᱮᱱ ᱠᱟᱱᱟ, ᱟᱨ ᱚᱠᱚᱭᱟᱜ ᱨᱤᱥᱤᱵᱷ ᱠᱟᱛᱮ ᱚᱠᱚᱭᱟᱜ ᱯᱨᱚᱵᱞᱮᱢ ᱵᱤᱱ ᱥᱚᱞᱵᱷᱟ? ᱦᱮᱸ ᱪᱮ ᱵᱟᱝ? ᱚᱱᱟ ᱠᱷᱟᱹᱛᱤᱨ ᱥᱯᱮᱥᱟᱞ ᱢᱮᱢᱵᱚᱨᱥᱤᱯ ᱞᱮᱠᱷᱟᱱ ᱫᱚ ᱪᱤᱠᱟᱹᱜ ᱠᱟᱱᱟ, ᱡᱮᱦᱮᱛᱩ ᱩᱱᱤ ᱯᱩᱭᱥᱟᱹᱭ ᱮᱢ ᱠᱟᱜᱼᱟᱭ, ᱤᱧ ᱥᱟᱞᱟᱜ ᱨᱚᱯᱚᱲ ᱥᱟᱱᱟᱭᱮ ᱠᱟᱱᱟ, ᱩᱱᱤ ᱵᱟᱠᱷᱨᱟ ᱠᱤᱪᱷᱤ ᱜᱟᱱ ᱡᱟᱦᱟᱸ ᱛᱤᱱ ᱨᱮᱜᱮ ᱚᱠᱛᱚ ᱚᱰᱚᱠ ᱠᱟᱛᱮ ᱩᱱᱤ ᱥᱟᱞᱟᱜ ᱨᱚᱯᱚᱲ ᱠᱟᱛᱮ ᱩᱱᱤᱭᱟᱜ ᱯᱨᱚᱵᱞᱮᱢ ᱟᱹᱞᱤᱧ ᱥᱚᱞᱵᱷ ᱵᱟᱠᱷᱨᱟ ᱞᱤᱧ ᱨᱤᱠᱟᱹᱭᱟ᱾ ᱟᱨ ᱡᱩᱫᱤ ᱥᱩᱠ ᱫᱩᱠ ᱨᱚᱯᱚᱲ ᱨᱮᱱᱟᱜ ᱛᱟᱦᱮᱱᱟ, ᱚᱱᱟ ᱦᱚᱸᱵᱚᱱ ᱨᱚᱯᱚᱲ ᱫᱟᱲᱮᱭᱟᱜᱼᱟ᱾ ᱛᱚ ᱪᱟᱸᱫᱚ ᱯᱤᱪᱷᱤ 89 ᱨᱩᱯᱤᱡᱽ, ᱡᱩᱫᱤ ᱱᱤᱭᱟᱹ ᱪᱟᱸᱫᱚ ᱵᱚᱱ ᱡᱚᱭᱮᱱ ᱠᱮᱜᱼᱟ, ᱟᱨ ᱪᱟᱸᱫᱚ ᱡᱩᱫᱤ ᱵᱟᱵᱚᱱ ᱡᱚᱭᱮᱱᱟ, ᱚᱰᱚᱠᱚᱜᱼᱟ ᱵᱚᱱ, ᱚᱱᱠᱟ ᱦᱚᱸ ᱜᱟᱱᱚᱜ ᱜᱮᱭᱟ᱾ ᱪᱮᱫ ᱦᱚᱸ ᱮᱴᱠᱮᱴᱚᱬᱮ ᱵᱟᱹᱱᱩᱜᱼᱟ᱾ ᱤᱪᱪᱷᱟᱭ ᱠᱷᱟᱱ ᱯᱮ ᱡᱚᱭᱮᱱᱟ, ᱵᱟᱵᱚᱱ ᱤᱪᱪᱷᱟᱭ ᱠᱷᱟᱱ ᱫᱚ ᱟᱞᱚ ᱯᱮ ᱡᱚᱭᱮᱱᱟ, ᱚᱥᱩᱵᱤᱫᱷᱟ ᱪᱮᱫ ᱦᱚᱸ ᱵᱟᱹᱱᱩᱜᱼᱟ᱾ ᱴᱷᱤᱠ ᱜᱮᱭᱟ ᱛᱚᱵᱮ, ᱟᱨ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱚᱰᱮ ᱤᱥᱥᱚᱨ ᱪᱚᱱᱫᱨᱚ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ ᱫᱟᱫᱟ, ᱵᱷᱟᱵᱤ, good morning, very good morning, very good comedy, ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱱ᱾ ᱛᱮᱦᱮᱧᱟᱜ ᱚᱠᱛᱚ ᱢᱟ ᱱᱚᱝᱠᱟ ᱜᱮ ᱦᱩᱭ ᱤᱫᱤᱭᱮᱱᱟ᱾ ᱚᱠᱛᱚ ᱠᱚ ᱡᱟᱦᱟᱸ ᱴᱟᱭᱤᱢ ᱵᱷᱟᱹᱵᱤ ᱦᱩᱭ ᱞᱮᱱᱟ 15 ᱢᱤᱱᱤᱴ ᱵᱷᱤᱛᱤᱨ ᱨᱮ, ᱛᱚ ᱚᱱᱟ ᱚᱠᱛᱚ ᱦᱟᱸᱜ ᱦᱩᱭᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾